ᱢᱮᱱᱛᱮ, ᱵᱟᱹᱜᱤᱣᱟᱹᱫᱤᱧᱟᱢ ᱜᱟᱛᱮ ᱵᱮᱜᱚᱨ ᱠᱟᱹᱭᱛᱮ᱾ ᱫᱩᱞᱟᱹᱲ ᱞᱮᱫ ᱢᱤᱭᱟᱹᱧ ᱜᱟᱛᱮ ᱢᱤᱫ ᱢᱚᱱᱛᱮ, ᱵᱟᱹᱜᱤᱭᱟᱹᱫᱤᱧᱟᱢ ᱜᱟᱛᱮ ᱵᱮᱜᱚᱨ ᱞᱟᱹᱭᱛᱮ᱾ ᱫᱩᱞᱟᱹᱲ ᱞᱮᱫ ᱢᱤᱭᱟᱹᱧ ᱜᱟᱛᱮ ᱢᱤᱫ ᱢᱮᱱᱛᱮ, ᱵᱟᱹᱜᱤᱭᱟᱹᱫᱤᱧᱟᱢ ᱜᱟᱛᱮ ᱵᱮᱜᱚᱨ ᱞᱟᱹᱭᱛᱮ᱾ ᱛᱚ ᱜᱟᱛᱮ ᱠᱚ, ᱟᱹᱰᱤ ᱛᱮ ᱟᱹᱰᱤ ᱟᱯᱮ ᱨᱮᱱ ᱫᱩᱞᱟᱹᱲᱤᱭᱟᱹ ᱡᱟᱦᱟᱸ ᱥᱟᱛᱮ ᱟᱹᱰᱤ ᱡᱟᱹᱥᱛᱤ ᱯᱮ ᱫᱩᱞᱟᱹᱲᱮᱫ ᱠᱟᱱᱟ ᱟᱨ ᱵᱮᱜᱚᱨ ᱞᱟᱹᱭᱛᱮ ᱭᱟ ᱵᱤᱱᱟᱹ ᱠᱟᱹᱥᱩᱨ ᱛᱮ ᱟᱯᱮ ᱠᱚ ᱵᱟᱹᱜᱤ ᱯᱮ ᱠᱟᱱᱟ, ᱛᱚ ᱚᱱᱠᱟᱱ ᱠᱚᱲᱟ ᱠᱚ ᱞᱟᱹᱜᱤᱫ ᱪᱮᱫ ᱞᱮᱠᱟ ᱩᱱᱠᱩᱣᱟᱜ ᱢᱚᱱᱮ ᱨᱮ ᱛᱤᱱᱟᱹᱜ ᱛᱟᱠᱞᱤᱯ ᱟᱨ ᱛᱤᱱᱟᱹᱜ ᱫᱩᱠ ᱟᱹᱭᱠᱟᱹᱜᱼᱟ ᱠᱤ ᱚᱱᱠᱟᱱ ᱜᱷᱟᱹᱲᱤᱡ ᱜᱚᱡᱚᱜ ᱜᱮ ᱥᱟᱱᱟᱣᱟ, ᱥᱮ ᱵᱟᱝ? ᱛᱚ ᱚᱱᱠᱟᱱ ᱠᱚᱲᱟ ᱠᱚ ᱞᱟᱹᱜᱤᱫ ᱟᱹᱰᱤ ᱨᱳᱢᱟᱱᱴᱤᱠ, ᱟᱹᱰᱤ ᱵᱟᱹᱲᱤᱭᱟᱹ ᱥᱮᱨᱮᱧ, ᱮᱞᱵᱟᱢ ᱵᱷᱤᱰᱤᱭᱳ ᱥᱮᱨᱮᱧ ᱟᱹᱜᱩ ᱠᱟᱫᱟ ᱜᱟᱛᱮ ᱠᱚ, ᱡᱟᱦᱟᱸ ᱚᱱᱟ ᱥᱮᱨᱮᱧ ᱧᱩᱛᱩᱢ ᱠᱚ ᱫᱚᱦᱚ ᱠᱟᱜ ᱛᱟᱵᱚᱱᱟ ᱫᱩᱞᱟᱹᱲ ᱞᱮᱫ ᱢᱤᱭᱟᱹᱧ ᱜᱟᱛᱮ ᱟᱨᱮᱢ ᱵᱟᱹᱜᱤᱭᱟᱹᱫᱤᱧᱟ ᱵᱤᱱᱟᱹ ᱞᱟᱹᱭᱛᱮ᱾ ᱦᱮᱸ ᱜᱟᱛᱮ ᱠᱚ, ᱥᱟᱹᱨᱤ ᱥᱟᱹᱨᱤ ᱯᱮ ᱟᱸᱡᱚᱢ ᱠᱟᱫᱟ᱾ ᱟᱜᱟᱨ ᱡᱟᱦᱟᱸᱭ ᱟᱯᱮ ᱨᱮᱱ ᱫᱩᱞᱟᱹᱲᱤᱭᱟᱹ ᱠᱚ ᱫᱩᱞᱟᱹᱲᱮᱫ ᱠᱚᱯᱮ ᱠᱷᱩᱵ ᱟᱯᱮᱭᱟᱜ ᱢᱚᱱ ᱠᱷᱚᱡ ᱵᱟᱹᱲᱛᱤ, ᱢᱚᱱᱮ ᱠᱷᱩᱥᱤ ᱟᱨ ᱢᱚᱱᱮ ᱠᱷᱚᱡ ᱡᱟᱹᱥᱛᱤ, ᱩᱱᱠᱩ ᱡᱟᱦᱟᱸᱭ ᱫᱚ ᱡᱟᱦᱟᱱᱟᱜ ᱯᱨᱚᱵᱞᱮᱢ ᱨᱮᱜᱮ ᱩᱱᱠᱩ ᱥᱟᱛᱷ ᱯᱮ ᱮᱢᱟ ᱠᱚ ᱠᱟᱱᱟ ᱦᱟᱢᱮᱥᱟ, ᱟᱨ ᱩᱱᱠᱩ ᱞᱮᱥᱟ ᱩᱱᱠᱩ ᱞᱟᱹᱜᱤᱫ ᱠᱟᱫᱟᱢ ᱞᱟᱦᱟ ᱨᱮᱜᱮ ᱯᱮ ᱫᱚᱦᱚᱭᱮ ᱠᱟᱱᱟ ᱠᱤ ᱩᱱᱤ ᱡᱟᱦᱟᱸ ᱛᱤᱨᱮ ᱡᱟᱦᱟᱸ ᱞᱮᱠᱟ ᱠᱷᱟᱡ ᱩᱱᱤ ᱦᱟᱢᱮᱥᱟ ᱩᱱᱤᱢ ᱥᱟᱯᱳᱨᱴ ᱟᱭ ᱠᱟᱱᱟ, ᱥᱮ ᱵᱟᱝ? ᱟᱜᱟᱨ ᱚᱱᱟ ᱵᱤᱪ ᱨᱮᱜᱮ ᱟᱢᱨᱮᱱ ᱫᱩᱞᱟᱹᱲᱤᱭᱟᱹ ᱵᱤᱱᱟᱹ ᱞᱟᱹᱭ ᱠᱟᱛᱮ, ᱵᱤᱱᱟᱹ ᱠᱟᱹᱥᱩᱨ ᱛᱮ ᱟᱢ ᱮᱴᱟᱜ ᱨᱮ, ᱟᱢᱨᱮᱱ ᱫᱩᱞᱟᱹᱲᱤᱭᱟᱹ ᱵᱤᱱᱟᱹ ᱠᱟᱹᱥᱩᱨ ᱛᱮ ᱮᱴᱟᱜ ᱠᱚᱲᱟ ᱥᱟᱛᱮ ᱫᱩᱞᱟᱹᱲᱟ, ᱵᱩᱡᱷᱟᱹᱣ ᱫᱟᱲᱮᱭᱟᱜ ᱠᱟᱱᱟ ᱯᱮ ᱩᱱ ᱜᱷᱟᱹᱲᱤᱡ ᱟᱯᱱᱟᱨᱟᱜ ᱢᱚᱱᱮ ᱨᱮ ᱪᱮᱫ ᱞᱮᱠᱟ ᱵᱩᱡᱷᱟᱹᱜᱼᱟ᱾ ᱟᱨ ᱚᱱᱟ ᱦᱚᱸ ᱟᱢ ᱥᱟᱢᱟᱝ ᱨᱮ ᱟᱢ ᱡᱟᱦᱟᱸᱭ ᱜᱟᱛᱮ ᱠᱚᱲᱟ ᱠᱚ ᱞᱟᱹᱭᱟᱫ ᱢᱮ ᱠᱤ ᱟᱢᱨᱮ ᱟᱢᱨᱮᱱ ᱫᱩᱞᱟᱹᱲᱤᱭᱟᱹ ᱮᱴᱟᱜ ᱠᱚᱲᱟ ᱥᱟᱛᱮ ᱦᱟᱸᱰᱮ ᱢᱮᱱᱟᱭ ᱥᱮ ᱱᱚᱰᱮ ᱢᱮᱱᱟᱭ, ᱦᱟᱹᱱᱤ ᱥᱟᱛᱮ ᱧᱟᱯᱟᱢ ᱠᱟᱱᱟ, ᱛᱚ ᱩᱱ ᱜᱷᱟᱹᱲᱤᱡ ᱟᱯᱮᱭᱟᱜ ᱢᱚᱱᱮ ᱨᱮ ᱪᱮᱫ ᱞᱮᱠᱟ ᱵᱩᱡᱷᱟᱹᱜᱼᱟ, ᱥᱮ ᱵᱟᱝ? ᱫᱩᱞᱟᱹᱲ ᱞᱮᱫ ᱢᱤᱭᱟᱹᱧ ᱜᱟᱛᱮ ᱢᱤᱫ ᱢᱚᱱᱛᱮ, ᱵᱟᱹᱜᱤᱣᱟᱹᱫᱤᱧᱟᱢ ᱜᱟᱛᱮ ᱵᱮᱜᱚᱨ ᱠᱟᱹᱭᱛᱮ᱾ ᱫᱩᱞᱟᱹᱲ ᱞᱮᱫ ᱢᱤᱭᱟᱹᱧ ᱜᱟᱛᱮ ᱢᱤᱫ ᱢᱚᱱᱛᱮ, ᱵᱟᱹᱜᱤᱣᱟᱹᱫᱤᱧᱟᱢ ᱜᱟᱛᱮ ᱵᱮᱜᱚᱨ ᱠᱟᱹᱭᱛᱮ᱾ ᱫᱩᱞᱟᱹᱲ ᱵᱟᱝ ᱛᱟᱦᱮᱸ ᱠᱟᱱᱟ ᱟᱢᱟᱜ ᱫᱩᱞᱟᱹᱲ, ᱠᱚᱭᱚᱜ ᱦᱚᱨ ᱨᱮ ᱢᱤᱱᱟᱹᱧ ᱛᱤᱥᱮᱢ ᱨᱩᱣᱟᱹᱲ᱾ ᱚᱱᱟᱛᱤᱧ ᱢᱮᱛᱟ ᱯᱮᱭᱟ, ᱫᱮᱠᱷᱚ, ᱡᱟᱦᱟᱸᱭ ᱠᱩᱲᱤ ᱥᱟᱛ ᱜᱮ ᱵᱷᱟᱨᱚᱥᱟ ᱠᱟᱛᱮ ᱟᱞᱚᱯᱮ ᱫᱩᱞᱟᱹᱲᱟ, ᱪᱮᱫᱟᱜ ᱥᱮ ᱠᱩᱲᱤ ᱫᱚ ᱟᱹᱰᱤ ᱟᱭᱢᱟ ᱢᱚᱱᱮ ᱦᱮᱱᱟᱜ ᱛᱟᱠᱚᱣᱟ, ᱟᱢ ᱥᱟᱶᱛᱮ ᱦᱚᱸ ᱫᱩᱞᱟᱹᱲᱟ ᱟᱨ ᱮᱴᱟᱜ ᱠᱚᱲᱟ ᱥᱟᱶ ᱦᱚᱸ ᱫᱩᱞᱟᱹᱲᱟ᱾ ᱛᱤᱱ ᱜᱷᱟᱹᱲᱤᱡ ᱪᱚ ᱩᱱᱤᱭᱟᱜ ᱢᱚᱱᱮ ᱵᱚᱫᱚᱞ ᱛᱟᱭ ᱠᱷᱟᱱ ᱟᱢ ᱦᱚᱸ ᱦᱤᱲᱤᱧ ᱫᱟᱲᱮᱭᱟᱢ ᱠᱟᱱᱟ, ᱳᱠᱮ?